ᱞᱩᱜᱩ ᱵᱩᱨᱩ ᱨᱮ ᱢᱤᱫᱴᱮᱡ ᱥᱟᱱᱛᱷᱟᱞ ᱟᱭᱳ ᱦᱚᱲᱮ ᱜᱚᱡ ᱮᱱᱟ᱾ ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱡ ᱱᱟᱣᱟ ᱵᱷᱤᱰᱤᱭᱳ ᱨᱮ᱾ ᱞᱩᱜᱩ ᱵᱩᱨᱩ ᱨᱮ ᱢᱤᱫᱴᱮᱡ ᱥᱟᱱᱛᱷᱟᱞ ᱟᱭᱳ ᱦᱚᱲᱮ ᱜᱚᱡ ᱮᱱᱟ, ᱱᱚᱝᱠᱟ ᱠᱷᱚᱵᱚᱨ ᱧᱟᱢᱚᱜ ᱠᱟᱱᱟ ᱜᱟᱛᱮ ᱠᱚ᱾ ᱪᱮᱫ ᱞᱮᱠᱟᱛᱮ ᱜᱚᱡ ᱮᱱᱟ, ᱪᱮᱫ ᱜᱷᱚᱴᱱᱟ ᱛᱟᱦᱮᱸ ᱞᱮᱱᱟ, ᱡᱚᱛᱚᱣᱟᱜ ᱡᱟᱱᱠᱟᱨᱤ ᱵᱚᱱ ᱵᱟᱲᱟᱭ ᱛᱟᱦᱮᱱᱟ ᱱᱚᱣᱟ ᱵᱷᱤᱰᱤᱭᱳ ᱨᱮᱜᱮ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱯᱮ ᱧᱮᱞ ᱛᱟᱵᱚᱱᱟ᱾ ᱜᱟᱛᱮ ᱠᱚ, ᱟᱯᱮ ᱡᱚᱛᱚ ᱦᱚᱲ ᱯᱮ ᱵᱟᱲᱟᱭ ᱜᱮᱭᱟ, ᱠᱟᱨᱛᱤᱠ ᱯᱩᱨᱱᱤᱢᱟ ᱨᱮ ᱟᱵᱚ ᱫᱚ ᱞᱩᱜᱩ ᱵᱩᱨᱩ ᱵᱚᱱ ᱯᱚᱦᱚᱸᱪᱟᱜ ᱠᱟᱱᱟ ᱵᱚᱸᱜᱟ ᱵᱩᱨᱩᱭ ᱞᱟᱹᱜᱤᱫ᱾ ᱟᱵᱚᱣᱟᱜ ᱡᱷᱟᱲᱠᱷᱚᱸᱰ ᱥᱩᱢᱩᱝ ᱫᱚ ᱵᱟᱝ, ᱩᱲᱤᱥᱥᱟ ᱥᱩᱢᱩᱝ ᱫᱚ ᱵᱟᱝ, ᱫᱮᱥ ᱵᱤᱫᱮᱥ ᱥᱮ ᱵᱷᱟᱨᱚᱛ ᱨᱮᱱᱟᱜ ᱦᱟᱨᱮᱠ ᱠᱚᱱᱟ ᱠᱷᱚᱱ ᱦᱚᱲ ᱠᱚ ᱯᱚᱦᱚᱸᱪᱟᱜ ᱠᱟᱱᱟ᱾ ᱵᱟᱸᱠᱩᱲᱟ ᱠᱷᱚᱱ ᱢᱤᱫᱴᱮᱡ ᱚᱱᱠᱟ ᱜᱮ ᱵᱚᱸᱜᱟ ᱵᱩᱨᱩ ᱞᱟᱹᱜᱤᱫ ᱮ ᱯᱚᱦᱚᱸᱪᱟᱣ ᱠᱟᱱ ᱛᱟᱦᱮᱱᱟ, ᱡᱟᱦᱟᱸᱭᱟᱜ ᱧᱩᱛᱩᱢ ᱫᱚ ᱦᱩᱭᱩᱜ ᱠᱟᱱᱟ ᱟᱞᱳᱠᱟ ᱥᱚᱨᱮᱱ᱾ ᱜᱟᱛᱮ ᱠᱚ, ᱵᱚᱸᱜᱟ ᱵᱩᱨᱩ ᱞᱟᱹᱜᱤᱫ ᱛᱮ ᱩᱱᱤ ᱫᱚ ᱩᱢ ᱰᱟᱹᱵᱽᱨᱟᱹ ᱠᱟᱛᱮ ᱥᱟᱯᱲᱟᱣ ᱠᱟᱱ ᱛᱟᱦᱮᱱᱟ ᱟᱨ ᱟᱪᱟᱱᱚᱠ ᱦᱚᱲᱢᱚ ᱨᱮ ᱩᱱᱤ ᱫᱚ ᱨᱟᱵᱟᱝ ᱨᱟᱠᱟᱵ ᱟᱫᱮᱭᱟ᱾ ᱡᱟᱵ ᱨᱟᱵᱟᱝ ᱨᱟᱠᱟᱵ ᱟᱫᱮᱭᱟ, ᱛᱚ ᱫᱷᱤᱨᱮ ᱫᱷᱤᱨᱮ ᱛᱮ ᱨᱟᱵᱟᱝ ᱟᱨ ᱜᱮ ᱵᱟᱹᱲᱛᱤ ᱟᱫᱮᱭᱟ᱾ ᱡᱟᱵ ᱟᱥᱯᱟᱥ ᱨᱮ ᱰᱚᱠᱴᱚᱨᱟᱜ ᱠᱮᱢᱯ ᱮ ᱯᱟᱱᱛᱮ ᱠᱮᱫᱟ, ᱛᱚ ᱰᱚᱠᱴᱚᱨ ᱠᱮᱢᱯ ᱫᱚᱭ ᱧᱟᱢ ᱠᱮᱫᱟ, ᱞᱮᱠᱤᱱ ᱚᱱᱟ ᱠᱮᱢᱯ ᱨᱮ ᱠᱳᱭ ᱵᱷᱤ ᱰᱚᱠᱴᱚᱨ ᱩᱱ ᱥᱚᱢᱚᱭ ᱨᱮ ᱮᱵᱮᱞᱮᱵᱮᱞ ᱵᱟᱠᱚ ᱛᱟᱦᱮᱸ ᱞᱮᱱᱟ᱾ ᱡᱟᱵ ᱚᱸᱰᱮ ᱨᱮᱱ ᱡᱟᱦᱟᱸ ᱠᱚᱢᱤᱴᱤ ᱠᱚ ᱛᱟᱦᱮᱸ ᱞᱮᱱᱟ, ᱥᱚᱢᱤᱛᱤ ᱠᱚ ᱛᱟᱦᱮᱸ ᱞᱮᱱᱟ, ᱩᱱᱠᱩ ᱠᱩᱞᱤ ᱠᱮᱫ ᱠᱚᱣᱟ ᱠᱤ ᱰᱚᱠᱴᱚᱨ ᱚᱠᱟᱨᱮ ᱢᱮᱱᱟᱜ ᱠᱚᱣᱟ, ᱛᱚ ᱩᱱᱨᱮ ᱩᱱᱠᱩ ᱫᱚ ᱠᱟᱢᱵᱟᱞ ᱠᱚ ᱮᱢᱟᱣᱟᱫᱮᱭᱟ ᱟᱨ ᱠᱚ ᱢᱮᱛᱟᱣᱟᱫᱮᱭᱟ, "ᱠᱩᱪ ᱫᱮᱨ ᱛᱷᱤᱨ ᱦᱟᱛᱟᱲᱚᱜ ᱢᱮ, ᱰᱚᱠᱴᱚᱨ ᱦᱟᱸᱜ ᱵᱚᱦᱩᱛ ᱡᱚᱞᱫᱤ ᱠᱚ ᱦᱤᱡᱩᱜ ᱠᱟᱱᱟ ᱟᱨ ᱟᱢ ᱫᱚ ᱵᱚᱦᱩᱛ, ᱢᱚᱛᱞᱚᱵ, ᱡᱚᱞᱫᱤ ᱮᱢ ᱵᱮᱥᱚᱜᱼᱟ, ᱪᱮᱫᱟᱜ ᱥᱮ ᱱᱚᱰᱮ ᱫᱚ ᱞᱩᱜᱩ ᱟᱭᱳ ᱞᱩᱜᱩ ᱵᱟᱵᱟᱣᱟᱜ ᱟᱥᱤᱨᱵᱟᱫᱽ ᱦᱚᱸ ᱢᱮᱱᱟᱜᱼᱟ᱾" ᱜᱟᱛᱮ ᱠᱚ, ᱟᱭᱢᱟ ᱴᱟᱭᱤᱢ ᱦᱩᱭᱱᱟ, ᱞᱮᱠᱤᱱ ᱰᱚᱠᱴᱚᱨ ᱵᱟᱭ ᱯᱚᱦᱚᱸᱪᱟᱣ ᱞᱮᱱᱟ ᱟᱨ ᱟᱪᱟᱱᱚᱠ ᱜᱮ ᱩᱱᱤᱭᱟᱜ ᱚᱸᱰᱮ ᱠᱷᱚᱱ ᱡᱤᱣᱤ ᱪᱟᱞᱟᱣ ᱮᱱ ᱛᱟᱭᱟ᱾ ᱜᱟᱛᱮ ᱠᱚ, ᱟᱹᱰᱤ ᱫᱩᱠ ᱨᱮᱱᱟᱜ ᱠᱟᱛᱷᱟ ᱠᱟᱱᱟ ᱠᱤ ᱱᱚᱣᱟ ᱫᱚ, ᱠᱤ ᱩᱱ ᱢᱟᱨᱟᱝ ᱞᱩᱜᱩ ᱵᱩᱨᱩ ᱨᱮ, ᱡᱟᱦᱟᱸ ᱨᱮᱫᱚ ᱟᱵᱚ ᱡᱚᱛᱚᱣᱟᱜ ᱥᱩᱵᱤᱫᱷᱟ ᱢᱮᱱᱟᱜ ᱛᱟᱵᱚᱱᱟ, ᱵᱚᱸᱜᱟ ᱵᱩᱨᱩ ᱟᱨ ᱟᱭᱢᱟ ᱜᱟᱱ ᱥᱩᱵᱤᱫᱷᱟ, ᱰᱚᱠᱴᱚᱨᱟᱜ ᱠᱮᱢᱯ ᱥᱟᱹᱦᱤ ᱛᱟᱦᱮᱸ ᱞᱮᱱᱟ, ᱞᱮᱠᱤᱱ ᱚᱸᱰᱮ ᱢᱤᱫᱴᱮᱡ ᱰᱚᱠᱴᱚᱨ ᱵᱟᱭ ᱛᱟᱦᱮᱸ ᱞᱮᱱ ᱠᱟᱨᱚᱱ ᱛᱮ ᱢᱤᱫᱴᱮᱡ ᱟᱭᱳ ᱦᱚᱲᱟᱜ ᱡᱟᱱ ᱪᱟᱞᱟᱣ ᱮᱱᱟ, ᱡᱤᱣᱤ ᱪᱟᱞᱟᱣ ᱮᱱᱟ, ᱡᱟᱦᱟᱸᱭᱟᱜ ᱧᱩᱛᱩᱢ ᱫᱚ ᱟᱵᱚ ᱵᱚᱱ ᱵᱟᱲᱟᱭ ᱠᱮᱫᱟ ᱟᱞᱳᱠᱟ ᱥᱚᱨᱮᱱ, ᱡᱟᱦᱟᱸ ᱫᱚ ᱵᱟᱸᱠᱩᱲᱟ ᱠᱷᱚᱱᱮ ᱛᱟᱦᱮᱸ ᱞᱮᱱᱟ᱾ ᱜᱟᱛᱮ ᱠᱚ, ᱩᱱᱤ ᱥᱟᱶᱛᱮ ᱟᱡ ᱡᱟᱶᱟᱭ ᱦᱚᱸ ᱛᱟᱦᱮᱸ ᱞᱮᱱᱟ᱾ ᱩᱱᱤ ᱟᱡ ᱡᱟᱶᱟᱭ ᱡᱟᱦᱟᱸ ᱵᱮᱭᱟᱱ ᱮ ᱮᱢ ᱠᱟᱫᱟ, ᱩᱱᱤᱭᱮ ᱞᱟᱹᱭᱫᱟ ᱠᱤ ᱩᱱᱤ ᱫᱚ ᱩᱢ ᱰᱟᱹᱵᱽᱨᱟᱹ ᱠᱟᱛᱮ ᱡᱟᱵ ᱥᱟᱯᱲᱟᱜ ᱠᱟᱱ ᱛᱟᱦᱮᱱᱟ ᱯᱩᱡᱟᱹ ᱞᱟᱹᱜᱤᱫ ᱛᱮ, ᱟᱪᱟᱱᱚᱠ ᱦᱚᱲᱢᱚ ᱨᱮ ᱨᱟᱵᱟᱝ ᱨᱟᱠᱟᱵ ᱟᱫᱮᱭᱟ ᱟᱨ ᱨᱟᱵᱟᱝ ᱨᱟᱠᱟᱵ ᱠᱟᱛᱮ ᱵᱟᱫ ᱵᱟᱹᱭ ᱵᱟᱹᱭ ᱛᱮᱜᱮ ᱨᱟᱵᱟᱝ ᱫᱚ ᱟᱨ ᱜᱮ ᱵᱟᱲᱦᱟᱣ ᱤᱫᱤᱭᱮᱱᱟ᱾ ᱟᱨ ᱡᱟᱵ ᱠᱮᱢᱯ ᱞᱤᱧ ᱯᱚᱦᱚᱸᱪᱟᱣ ᱮᱱᱟ, ᱛᱚ ᱠᱮᱢᱯ ᱨᱮ ᱠᱳᱭ ᱰᱚᱠᱴᱚᱨ ᱜᱮ ᱵᱟᱠᱚ ᱛᱟᱦᱮᱸ ᱞᱮᱱᱟ᱾ ᱦᱮᱞᱛᱷ ᱠᱮᱢᱯ ᱡᱟᱦᱟᱸ ᱞᱟᱜᱟᱣ ᱠᱟᱱ ᱛᱟᱦᱮᱱᱟ, ᱚᱸᱰᱮ ᱰᱚᱠᱴᱚᱨ ᱜᱮ ᱵᱟᱠᱚ ᱛᱟᱦᱮᱸ ᱞᱮᱱᱟ᱾ ᱜᱟᱛᱮ ᱠᱚ, ᱱᱚᱣᱟ ᱫᱚ ᱚᱱᱟ ᱡᱟᱭᱜᱟ ᱠᱟᱱ ᱜᱮᱭᱟ ᱡᱟᱦᱟᱸ ᱨᱮ ᱟᱵᱚᱨᱮᱱ ᱢᱩᱠᱷᱭᱚᱢᱚᱱᱛᱨᱤ ᱦᱮᱢᱚᱱᱛ ᱥᱚᱨᱮᱱ ᱦᱚᱞᱟ 3 ᱵᱟᱡᱮ ᱯᱚᱦᱚᱸᱪᱟᱣ ᱞᱮᱱᱟ ᱟᱨ ᱚᱸᱰᱮ ᱢᱮᱱ ᱞᱮᱫᱟᱭ ᱠᱤ ᱱᱚᱣᱟ ᱞᱩᱜᱩ ᱵᱩᱨᱩ ᱟᱞᱮ ᱡᱮᱞᱮᱠᱟ ᱞᱮ ᱥᱟᱡᱟᱣ ᱠᱟᱜᱼᱟ, ᱡᱮᱞᱮᱠᱟ ᱱᱤᱛᱚᱜ ᱢᱮᱱᱟᱜᱼᱟ, ᱡᱚᱛᱚᱣᱟᱜ ᱪᱤᱡᱽ ᱱᱚᱰᱮ ᱥᱩᱵᱤᱫᱷᱟ ᱢᱮᱱᱟᱜᱼᱟ, ᱞᱮᱠᱤᱱ ᱚᱱᱠᱟᱱ ᱡᱟᱭᱜᱟ ᱨᱮᱜᱮ ᱥᱤᱨᱯ ᱚᱨ ᱥᱤᱨᱯ ᱰᱚᱠᱴᱚᱨ ᱵᱟᱭ ᱛᱟᱦᱮᱸ ᱞᱮᱱ ᱣᱟᱡᱟ ᱛᱮ ᱢᱤᱫᱴᱮᱡ, ᱢᱚᱛᱞᱚᱵ, ᱟᱭᱳ ᱦᱚᱲᱟᱜ ᱡᱤᱣᱤ ᱪᱟᱞᱟᱣ ᱮᱱᱟ ᱜᱟᱛᱮ ᱠᱚ᱾ ᱛᱚ ᱛᱤᱱᱟᱹᱜ ᱫᱩᱠ ᱨᱮᱱᱟᱜ ᱠᱟᱛᱷᱟ ᱠᱟᱱᱟ, ᱱᱚᱝᱠᱟᱱ ᱡᱟᱭᱜᱟ ᱨᱮᱫᱚ ᱮᱢᱵᱩᱞᱮᱱᱥ, ᱰᱚᱠᱴᱚᱨ ᱥᱮ ᱡᱟᱦᱟᱸ ᱦᱮᱞᱛᱷ ᱠᱮᱢᱯ ᱨᱮᱱ ᱡᱟᱦᱟᱸ ᱰᱚᱠᱴᱚᱨ ᱢᱮᱱᱟᱜ ᱠᱚ, ᱩᱱᱠᱩ ᱮᱠᱴᱤᱵᱷ ᱛᱟᱦᱮᱱ ᱪᱟᱹᱦᱤ᱾ ᱪᱮᱫᱟᱜ ᱥᱮ ᱩᱱᱟᱹᱜ ᱡᱟᱫᱟ ᱯᱚᱯᱩᱞᱮᱥᱚᱱ, ᱩᱱᱟᱹᱜ ᱡᱟᱫᱟ ᱵᱷᱤᱲ ᱨᱮ ᱠᱳᱭ ᱵᱷᱤ ᱜᱷᱚᱴᱱᱟ ᱦᱩᱭ ᱫᱟᱲᱮ ᱠᱚᱜᱼᱟ᱾ ᱪᱮᱫᱟᱜ ᱥᱮ ᱟᱵᱚᱣᱟᱜ ᱞᱩᱜᱩ ᱵᱩᱨᱩ ᱨᱮᱫᱚ ᱥᱤᱨᱯ ᱡᱷᱟᱲᱠᱷᱚᱸᱰ ᱥᱩᱢᱩᱝ ᱫᱚ ᱵᱟᱝ, ᱫᱮᱥ ᱵᱤᱫᱮᱥ ᱠᱷᱚᱱ, ᱵᱷᱟᱨᱚᱛ ᱨᱮᱱᱟᱜ ᱦᱟᱨᱮᱠ ᱠᱚᱱᱟ ᱠᱷᱚᱱ ᱦᱚᱲ ᱠᱚ ᱯᱚᱦᱪᱟᱜ ᱠᱟᱱᱟ, ᱡᱟᱦᱟᱸ ᱣᱟᱡᱟ ᱛᱮ ᱟᱹᱰᱤ ᱡᱟᱹᱥᱛᱤ ᱵᱷᱤᱲᱚᱜ ᱠᱟᱱᱟ ᱜᱟᱛᱮ ᱠᱚ᱾ ᱞᱟᱦᱟ ᱫᱚ ᱱᱚᱣᱟ ᱞᱩᱜᱩ ᱵᱩᱨᱩ ᱨᱮ ᱢᱤᱫ ᱫᱤᱱ ᱜᱮ ᱯᱩᱡᱟᱹ ᱯᱟᱴ ᱦᱩᱭᱩᱜ ᱠᱟᱱ ᱛᱟᱦᱮᱱᱟ, ᱞᱮᱠᱤᱱ ᱡᱟᱫᱟ ᱵᱷᱤᱲ ᱠᱮ ᱠᱟᱨᱚᱱ ᱱᱤᱛᱚᱜ ᱫᱚ ᱯᱮ ᱫᱤᱱ ᱨᱮᱱᱟᱜ ᱥᱮᱰᱤᱭᱩᱞ ᱫᱚᱦᱚ ᱦᱩᱭ ᱠᱟᱱ ᱛᱟᱦᱮᱱᱟ᱾ ᱞᱮᱠᱤᱱ ᱱᱩᱱᱟᱹᱜ ᱥᱮᱰᱤᱭᱩᱞ ᱛᱟᱦᱮᱱ ᱛᱩᱞᱩᱡ ᱦᱚᱸ ᱢᱤᱫᱴᱮᱡ ᱟᱭᱳ ᱦᱚᱲᱟᱜ ᱡᱟᱱ ᱪᱟᱞᱟᱣ ᱮᱱᱟ, ᱱᱚᱣᱟ ᱫᱚ ᱟᱹᱰᱤ ᱫᱩᱠ ᱨᱮᱱᱟᱜ ᱠᱟᱛᱷᱟ ᱠᱟᱱᱟ ᱜᱟᱛᱮ ᱠᱚ᱾ ᱦᱟᱞᱟᱸᱠᱤ ᱡᱟᱦᱟᱸᱭ ᱪᱟᱞᱟᱣ ᱮᱱᱟ ᱩᱱᱤ ᱫᱚ ᱟᱵᱚ ᱣᱟᱯᱟᱥ ᱵᱟᱵᱚ ᱨᱩᱣᱟᱹᱲ ᱫᱟᱲᱮᱭᱟᱭᱟ, ᱞᱮᱠᱤᱱ ᱱᱮᱠᱥᱴ ᱴᱟᱭᱤᱢ ᱠᱷᱚᱱ ᱡᱟᱵ ᱵᱷᱤ ᱞᱩᱜᱩ ᱵᱩᱨᱩ ᱥᱮ ᱡᱟᱦᱟᱸ ᱨᱮᱜᱮ ᱟᱵᱚᱣᱟᱜ ᱱᱚᱝᱠᱟ ᱫᱷᱚᱨᱚᱢ ᱥᱚᱢᱢᱮᱞᱚᱱ ᱛᱟᱦᱮᱱᱟ, ᱪᱟᱦᱮ ᱡᱟᱦᱟᱱᱟᱜ ᱜᱮ ᱛᱟᱦᱮᱱ, ᱚᱸᱰᱮ ᱢᱤᱫᱴᱮᱡ ᱦᱮᱞᱛᱷ ᱠᱮᱢᱯ ᱨᱮᱱᱟᱜ ᱡᱟᱹᱨᱩᱨᱤ ᱯᱟᱲᱟᱜ ᱠᱟᱱᱟ᱾ ᱥᱟᱛᱷ ᱨᱮ ᱰᱚᱠᱴᱚᱨ ᱨᱮᱱᱟᱜ ᱦᱚᱸ, ᱢᱚᱛᱞᱚᱵ ᱤᱢᱟᱨᱡᱮᱱᱥᱤ ᱨᱮᱱᱟᱜ ᱦᱚᱸ ᱥᱮᱣᱟ ᱩᱯᱞᱚᱵᱫᱷ ᱛᱟᱦᱮᱱ ᱪᱟᱹᱦᱤᱭᱮ, ᱛᱟᱵ ᱜᱮ ᱟᱵᱚ ᱨᱮᱱ ᱡᱟᱦᱟᱸ ᱛᱤᱱᱟᱹᱜ ᱞᱩᱜᱩ ᱵᱩᱨᱩ ᱠᱚ ᱯᱚᱦᱪᱟᱜ ᱠᱟᱱᱟ, ᱵᱚᱭᱦᱟ ᱢᱤᱥᱤ ᱛᱟᱠᱚ ᱥᱮ ᱜᱚ ᱵᱟᱵᱟ ᱛᱟᱠᱚ, ᱩᱱᱠᱩ ᱡᱟᱦᱟᱸ ᱞᱮᱠᱟ ᱟᱜᱟᱨ ᱚᱥᱩᱵᱤᱫᱷᱟ ᱠᱚ ᱵᱩᱡᱷᱟᱹᱣᱟ, ᱩᱱᱠᱩ ᱟᱵᱚ ᱩᱱᱠᱩᱣᱟᱜ ᱡᱤᱣᱤ ᱵᱚᱱ ᱵᱟᱧᱪᱟᱣ ᱫᱟᱲᱮᱭᱟᱠᱚᱣᱟ ᱭᱟ ᱥᱟᱹᱦᱤ ᱥᱚᱢᱚᱭ ᱨᱮ ᱥᱟᱹᱦᱤ ᱴᱨᱤᱴᱢᱮᱱᱴ ᱵᱚᱱ ᱮᱢ ᱫᱟᱲᱮᱭᱟᱠᱚᱣᱟ᱾ ᱛᱚᱵᱮ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮᱫᱚ ᱵᱟᱥ ᱱᱤᱱᱟᱹᱜ ᱜᱮ᱾ ᱧᱟᱯᱟᱢ ᱠᱟᱱᱟ ᱵᱚᱱ ᱦᱟᱸᱜ ᱟᱨ ᱢᱤᱫᱴᱮᱱ ᱱᱚᱝᱠᱟ ᱜᱮ ᱥᱟᱱᱛᱷᱟᱞᱤ ᱨᱮᱱᱟᱜ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱢᱟ ᱮᱱᱠᱷᱟᱱ ᱟᱭᱢᱟ ᱟᱭᱢᱟ ᱥᱟᱨᱦᱟᱣ ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱱᱚᱣᱟ ᱵᱷᱤᱰᱤᱭᱳ ᱨᱮᱯᱮ ᱮᱢ ᱠᱮᱫᱟ, ᱚᱱᱟ ᱞᱟᱹᱜᱤᱫ ᱛᱮ᱾ ᱟᱵᱚᱣᱟᱜ ᱟᱯᱱᱟᱨᱟᱜ ᱪᱮᱱᱮᱞ ᱨᱟᱡᱮᱥ ᱥᱚᱨᱮᱱ ᱚᱯᱷᱤᱥᱤᱭᱟᱞ ᱭᱩᱴᱩᱵ ᱪᱮᱱᱮᱞ ᱵᱟᱯᱮ ᱥᱟᱵᱥᱠᱨᱟᱭᱤᱵ ᱠᱟᱜᱼᱟ ᱛᱚ ᱡᱚᱞᱫᱤ ᱠᱷᱚᱱ ᱡᱚᱞᱫᱤ ᱥᱟᱵᱥᱠᱨᱟᱭᱤᱵ ᱛᱟᱵᱚᱱ ᱯᱮ᱾ ᱧᱟᱯᱟᱢ ᱠᱟᱱᱟ ᱵᱚᱱ ᱟᱨ ᱢᱤᱫᱴᱮᱡ ᱵᱷᱤᱰᱤᱭᱳ ᱨᱮ᱾ ᱡᱚᱦᱟᱨ᱾